ᱛᱮᱦᱮᱧ ᱚᱠᱟᱨᱮ ᱱᱚᱣᱟ ᱫᱩᱯᱲᱩᱵ ᱦᱩᱭᱮᱱ, ᱱᱚᱣᱟ ᱫᱚ ᱟᱵᱚ ᱟᱥᱟᱢ ᱨᱮᱭᱟᱜ ᱵᱤᱴᱤᱟᱨ ᱮᱞᱟᱠᱟ ᱨᱮ ᱦᱚᱲ ᱦᱚᱯᱚᱱᱟᱜ ᱥᱟᱱᱛᱟᱞ, ᱢᱟᱱᱮ ᱥᱟᱱᱛᱟᱞ ᱡᱟᱹᱛᱤᱭᱟᱹᱨᱤ ᱮᱱᱮᱡ ᱥᱮᱨᱮᱧ ᱩᱱᱩᱫᱩᱜ ᱟᱠᱷᱲᱟ ᱨᱮᱭᱟᱜ ᱫᱩᱯᱲᱩᱵ ᱛᱟᱦᱮᱸ ᱠᱟᱱᱟ᱾ ᱥᱮᱱᱴᱨᱟᱞ ᱠᱚᱢᱤᱴᱤ ᱟᱨ ᱛᱤᱱᱟᱹᱜ ᱥᱟᱵ ᱠᱚᱢᱤᱴᱤ ᱜᱚᱴᱷᱚᱱ ᱠᱟᱱᱟ, ᱮᱭᱟᱭ ᱜᱚᱴᱮᱡ, ᱚᱱᱟ ᱠᱚ ᱥᱟᱱᱟᱢ ᱠᱚᱨᱮᱱ ᱨᱟᱹᱥᱤᱭᱟᱹ ᱛᱮᱦᱮᱧ ᱱᱚᱰᱮ ᱥᱮᱴᱮᱨ ᱠᱚ ᱛᱟᱦᱮᱸ ᱠᱟᱱᱟ᱾ ᱟᱨ ᱩᱱᱠᱩ ᱛᱟᱞᱟᱨᱮ ᱢᱤᱫᱴᱮᱡ ᱵᱩᱡᱷᱟᱹᱣ ᱦᱩᱭᱱᱟ᱾ ᱟᱨ ᱚᱱᱟ ᱥᱚᱸᱜᱮ ᱥᱚᱸᱜᱮ ᱛᱮ ᱩᱱᱠᱩ ᱥᱟᱵ ᱠᱚᱢᱤᱴᱤ ᱨᱮᱱ ᱛᱤᱱᱟᱹᱜ ᱨᱟᱹᱥᱤᱭᱟᱹ ᱠᱟᱱᱟ ᱠᱚ ᱥᱮ ᱥᱟᱵ ᱫᱟᱵ ᱠᱚ ᱠᱟᱱᱟ ᱠᱚ ᱥᱮ ᱠᱚᱢᱤᱴᱤ ᱠᱟᱱᱟ ᱠᱚ, ᱩᱱᱠᱩ ᱦᱚᱸ ᱛᱮᱦᱮᱧ ᱪᱟᱨᱡᱽ ᱠᱚ ᱧᱟᱢ ᱠᱮᱫᱟ, ᱫᱟᱭᱤᱛᱛᱚ ᱵᱷᱟᱨ ᱠᱚ ᱧᱟᱢ ᱠᱮᱫᱟ᱾ ᱟᱨ ᱚᱱᱟ ᱞᱮᱠᱟᱛᱮ ᱟᱠᱚᱣᱟᱜ ᱚᱠᱟ ᱠᱚ ᱫᱟᱭᱤᱛ ᱠᱟᱹᱢᱤ ᱠᱟᱱ ᱛᱟᱠᱚᱣᱟ, ᱚᱱᱟ ᱠᱚ ᱠᱟᱹᱢᱤ ᱠᱟᱹᱥᱱᱤ ᱨᱮ ᱩᱱᱠᱩ ᱦᱚᱸᱠᱚ ᱞᱟᱹᱜᱤᱭᱟᱹᱣ ᱯᱟᱲᱟᱜᱼᱟ᱾ ᱚᱱᱟ ᱥᱚᱸᱜᱮ ᱥᱚᱸᱜᱮ ᱛᱮ ᱱᱚᱣᱟ ᱡᱟᱹᱛᱤᱭᱟᱹᱨᱤ ᱮᱱᱮᱡ ᱥᱮᱨᱮᱧ ᱩᱱᱩᱫᱩᱜ ᱟᱠᱷᱲᱟ ᱪᱮᱫ ᱞᱮᱠᱟᱛᱮ ᱱᱟᱭ ᱱᱟᱯᱟᱭ ᱛᱮ ᱪᱟᱞᱟᱣ ᱵᱟᱱᱟᱣᱼᱟ, ᱚᱱᱟ ᱞᱟᱹᱜᱤᱫ ᱟᱭᱢᱟ ᱞᱮᱠᱟᱱ ᱜᱟᱯᱟᱞᱢᱟᱨᱟᱣ ᱦᱩᱭᱱᱟ᱾ ᱟᱨ ᱚᱱᱟ ᱜᱟᱯᱟᱞᱢᱟᱨᱟᱣ ᱨᱮ ᱟᱵᱚᱨᱮᱱ ᱤᱮᱢ ᱥᱟᱦᱮᱵᱽ ᱦᱚᱸ ᱟᱭᱢᱟ ᱞᱮᱠᱟᱱ ᱠᱟᱛᱷᱟᱭ ᱞᱟᱹᱭ ᱠᱮᱫᱟ, ᱥᱮ ᱛᱟᱭᱚᱢ ᱫᱟᱨᱟᱢ ᱟᱨᱦᱚᱸ ᱱᱚᱣᱟ ᱠᱚ ᱦᱚᱛᱮ ᱛᱮ ᱪᱮᱫ ᱠᱚᱵᱚ ᱠᱟᱹᱢᱤ ᱫᱟᱲᱮᱭᱟᱜᱼᱟ ᱥᱮ ᱪᱮᱫ ᱠᱚᱵᱚ ᱠᱟᱹᱢᱤᱭᱮᱫᱟ ᱥᱮ ᱪᱮᱫ ᱠᱚ ᱢᱤᱫ ᱵᱟᱨ ᱟᱸᱜᱚᱪ ᱥᱮ ᱥᱤᱠᱨᱤᱛᱤ ᱵᱚ ᱧᱟᱢ ᱮᱫᱟ, ᱚᱱᱟ ᱵᱟᱵᱚᱫ ᱛᱮᱦᱚᱸᱭ ᱫᱤᱥᱟᱹ ᱦᱚᱪᱚ ᱠᱮᱫ ᱵᱚᱱᱟ᱾ ᱟᱨ ᱟᱞᱮ ᱠᱚᱦᱚᱸ ᱥᱮ ᱥᱟᱱᱟᱢ ᱠᱚᱵᱚ ᱟᱥᱚᱜ ᱠᱟᱱᱟ ᱡᱮ ᱱᱚᱣᱟ ᱦᱚᱛᱮ ᱛᱮ, ᱱᱚᱣᱟ ᱟᱠᱷᱲᱟ ᱦᱚᱛᱮ ᱛᱮ ᱥᱮ ᱱᱚᱣᱟ ᱠᱚᱢᱤᱴᱤ ᱦᱚᱛᱮ ᱛᱮ ᱮᱱᱮᱡ ᱥᱮᱨᱮᱧ ᱢᱟᱵᱚ ᱵᱤᱥᱥᱚ ᱫᱚᱨᱵᱟᱨ ᱨᱮᱵᱚ ᱤᱫᱤᱭ ᱜᱮ, ᱫᱚᱨᱵᱟᱨ ᱨᱮᱵᱚ ᱤᱫᱤᱭ ᱜᱮ, ᱚᱱᱟ ᱥᱚᱸᱜᱮ ᱥᱚᱸᱜᱮ ᱛᱮ ᱟᱵᱚᱣᱟᱜ ᱱᱚᱣᱟ ᱮᱴᱟᱜ ᱡᱟᱹᱛᱤᱭᱟᱹᱨᱤ ᱠᱟᱹᱢᱤ ᱠᱚᱦᱚᱸ, ᱚᱞᱚᱜ ᱯᱟᱲᱦᱟᱜ, ᱪᱟᱥᱵᱟᱥ, ᱯᱷᱮᱨ ᱵᱮᱯᱟᱨ ᱥᱮ ᱟᱵᱚᱨᱮᱱ APSC, IAS ᱠᱚ ᱵᱮᱱᱟᱣ ᱠᱚ ᱨᱮᱱᱟᱜ ᱪᱮᱫ ᱞᱮᱠᱟ ᱛᱮᱵᱚ ᱠᱟᱹᱢᱤ ᱫᱟᱲᱮᱭᱟᱜᱼᱟ, ᱚᱱᱟ ᱵᱟᱵᱚᱫ ᱛᱮ ᱢᱤᱫ ᱵᱟᱨ ᱟᱥᱟᱢ ᱥᱚᱨᱠᱟᱨ ᱥᱮ ᱵᱤᱴᱤᱥᱤ ᱥᱚᱨᱠᱟᱨ ᱦᱚᱸ, ᱵᱤᱴᱤᱟᱨ ᱥᱚᱨᱠᱟᱨ ᱦᱚᱸ ᱢᱤᱫ ᱵᱟᱨ ᱥᱠᱤᱢ ᱮ ᱦᱟᱛᱟᱣ ᱠᱮᱫᱟ᱾ ᱟᱨ ᱤᱮᱢ ᱥᱟᱦᱮᱵ ᱮ ᱞᱟᱹᱭ ᱟᱵᱚᱱᱟ ᱡᱮ ᱵᱚᱪᱷᱚᱨ ᱨᱮ ᱵᱟᱵᱟᱨ ᱜᱚᱴᱮᱡ ᱢᱤᱢᱤᱫ ᱜᱚᱴᱮᱡ ᱵᱤᱥᱚᱭ ᱨᱮᱠᱚ ᱤᱫᱤ ᱠᱚ ᱛᱟᱵᱚᱱᱟ ᱥᱮ ᱡᱟᱭᱜᱟ ᱡᱟᱭᱜᱟ ᱨᱮ ᱩᱱᱠᱩᱣᱟᱜ ᱠᱳᱪᱤᱝ ᱠᱞᱟᱥ ᱦᱩᱭᱩᱜᱼᱟ᱾ ᱱᱚᱣᱟ ᱫᱚ ᱟᱹᱰᱤ ᱵᱷᱟᱹᱜᱤ ᱠᱷᱚᱵᱚᱨ ᱠᱟᱱᱟ ᱟᱵᱚ ᱞᱟᱹᱜᱤᱫ, ᱯᱚᱡᱤᱴᱤᱵᱷ ᱠᱷᱚᱵᱚᱨ ᱠᱟᱱᱟ ᱥᱮ ᱠᱚᱱᱥᱴᱨᱟᱠᱴᱤᱵᱷ ᱠᱷᱚᱵᱚᱨ ᱠᱟᱱᱟ᱾ ᱟᱨ ᱱᱚᱣᱟ ᱠᱚ ᱦᱚᱛᱮ ᱛᱮᱜᱮ ᱟᱵᱚ ᱫᱚᱵᱚᱱ ᱩᱫᱽᱜᱟᱹᱣ ᱪᱟᱞᱟᱜ ᱢᱟ᱾ ᱟᱥᱚᱜ ᱠᱟᱱᱟ ᱵᱚ ᱱᱚᱣᱟ ᱨᱮ ᱛᱤᱱᱟᱹᱜ ᱥᱮᱴᱮᱨ ᱠᱚ ᱛᱮᱦᱮᱧ ᱠᱚ ᱛᱟᱦᱮᱸ ᱠᱟᱱᱟ, ᱡᱚᱛᱚ ᱦᱚᱲ ᱱᱚᱣᱟ ᱢᱚᱱ ᱨᱮ ᱜᱟᱰᱟᱣ ᱠᱚᱣᱟ ᱟᱨ ᱡᱟᱹᱛ ᱟᱨ ᱥᱚᱢᱟᱡᱽ ᱞᱟᱹᱜᱤᱫ ᱠᱟᱹᱢᱤ ᱟᱨ ᱫᱤᱥᱚᱢ ᱠᱟᱹᱢᱤ ᱞᱟᱹᱜᱤᱫ ᱵᱚ ᱞᱟᱦᱟ ᱪᱟᱞᱟᱜᱼᱟ᱾ ᱡᱟᱹᱥᱛᱤ ᱵᱟᱹᱧ ᱨᱚᱲ ᱮᱫᱟ, ᱱᱤᱭᱟᱹ ᱨᱚᱲ ᱠᱟᱛᱮ ᱜᱮ ᱢᱟ ᱡᱚᱛᱚ ᱠᱚ ᱡᱚᱦᱟᱨ᱾ ᱠᱟᱱᱟ ᱡᱮ ᱪᱤᱨᱟᱝ ᱡᱤᱞᱟᱹ ᱨᱮᱭᱟᱜ ᱱᱚᱣᱟ ᱠᱟᱡᱚᱞᱜᱟᱸᱣ ᱨᱮᱭᱟᱜ ᱚᱠᱟᱴᱟᱜ ᱫᱚ ᱢᱩᱱᱤᱥᱤᱯᱟᱞ ᱵᱳᱨᱰ ᱢᱮᱱᱟᱜᱼᱟ, ᱚᱱᱟ ᱨᱮᱭᱟᱜ ᱠᱚᱱᱯᱷᱟᱨᱮᱱᱥ ᱦᱚᱞ ᱨᱮ ᱚᱠᱟᱴᱟᱜ ᱫᱩᱯᱲᱩᱵ ᱦᱩᱭᱮᱱ, ᱱᱚᱣᱟ ᱫᱩᱯᱲᱩᱵ ᱫᱚ ᱱᱚᱣᱟ ᱥᱟᱱᱛᱟᱞ ᱡᱟᱹᱛᱤᱭᱟᱹᱨᱤ ᱮᱱᱮᱡ ᱥᱮᱨᱮᱧ ᱩᱱᱩᱫᱩᱜ ᱟᱠᱷᱲᱟ ᱨᱮᱱ ᱥᱮᱱᱴᱨᱟᱞ ᱠᱚᱢᱤᱴᱤ ᱥᱟᱶᱛᱮ ᱮᱭᱟᱭ ᱜᱚᱴᱮᱱ ᱚᱠᱟᱴᱟᱜ ᱫᱚ ᱰᱤᱥᱴᱨᱤᱠᱴ ᱥᱮ ᱥᱟᱵ ᱰᱤᱵᱷᱤᱡᱚᱱ ᱠᱚᱢᱤᱴᱤ ᱜᱚᱴᱷᱚᱱᱮᱱ, ᱜᱚᱴᱟ ᱵᱤᱴᱤᱟᱨ ᱵᱷᱤᱛᱨᱤ ᱨᱮ᱾ ᱱᱚᱣᱟ ᱡᱚᱛᱚ ᱠᱚᱢᱤᱴᱤ ᱨᱮᱱ ᱱᱚᱰᱮ ᱥᱮᱞᱮᱫ ᱠᱚ ᱛᱟᱦᱮᱸ ᱠᱟᱱᱟ᱾ ᱟᱨ ᱱᱚᱣᱟ ᱜᱟᱯᱟᱞᱢᱟᱨᱟᱣ ᱨᱮ ᱡᱚᱛᱚ ᱰᱤᱥᱴᱨᱤᱠᱴ ᱠᱚᱢᱤᱴᱤ ᱨᱮᱱ, ᱥᱟᱵ ᱰᱤᱵᱷᱤᱡᱚᱱ ᱠᱚᱢᱤᱴᱤ ᱨᱮᱱ ᱢᱤᱫᱴᱮᱱ ᱚᱠᱟᱴᱟᱜ ᱫᱚᱠᱚ ᱢᱮᱱ ᱠᱮᱭᱟ, ᱩᱱᱠᱩ ᱚᱠᱟᱴᱟᱜ ᱯᱟᱨᱢᱤᱥᱚᱱ ᱮᱢᱟ ᱠᱚ ᱡᱟᱹᱨᱩᱲ ᱛᱟᱦᱮᱸ ᱠᱟᱱ ᱥᱮ ᱚᱠᱟᱴᱟᱜ ᱢᱤᱫᱴᱮᱱ ᱠᱷᱚᱢᱚᱛᱟ ᱮᱢᱟ ᱠᱚ ᱡᱟᱹᱨᱩᱲ ᱛᱟᱦᱮᱸ ᱠᱟᱱ, ᱡᱮᱢᱚᱱ ᱟᱠᱚ ᱠᱚᱢᱤᱴᱤ ᱞᱮᱠᱟ ᱡᱮᱢᱚᱱ ᱠᱚ ᱯᱷᱟᱝᱥᱚᱱ ᱫᱟᱲᱮᱭᱟᱜ, ᱚᱱᱟ ᱫᱟᱭᱤᱠ ᱵᱷᱟᱨ ᱛᱮᱦᱮᱧ ᱮᱢᱟᱣᱟᱫ ᱠᱚᱣᱟ᱾ ᱟᱨ ᱛᱮᱦᱮᱧ ᱚᱠᱟ ᱠᱚ ᱢᱟᱱᱮ ᱵᱤᱥᱚᱭ ᱫᱚᱨᱠᱟᱨ ᱯᱟᱲᱟᱣ ᱫᱟᱲᱮ ᱠᱚᱜᱼᱟ ᱱᱚᱣᱟ ᱮᱱᱮᱡ ᱥᱮᱨᱮᱧ ᱩᱫᱩᱜ ᱟᱠᱷᱲᱟ ᱵᱟᱵᱚᱛ ᱨᱮ, ᱟᱵᱚ ᱵᱚᱱ ᱢᱮᱱ ᱠᱮᱭᱟ ᱢᱤᱫ ᱵᱟᱨ ᱵᱟᱫᱽᱫᱚ ᱡᱚᱱᱛᱨᱚ ᱠᱚ ᱠᱷᱚᱱ ᱮᱦᱚᱵ ᱠᱟᱛᱮ ᱢᱤᱫ ᱵᱟᱨ ᱚᱱᱟ ᱞᱟᱹᱜᱤᱫ ᱰᱨᱮᱥ ᱯᱟᱹᱛᱤ ᱠᱚ ᱡᱟᱹᱨᱩᱲ ᱥᱮ ᱟᱨᱦᱚᱸ ᱪᱮᱫ ᱠᱚ ᱠᱷᱚᱨᱪᱟ ᱢᱮᱱᱟᱜᱼᱟ, ᱚᱱᱟ ᱠᱚ, ᱱᱚᱣᱟ ᱠᱚ ᱵᱤᱥᱚᱭ ᱛᱮᱦᱚᱸ ᱛᱮᱦᱮᱧ ᱵᱤᱥᱛᱨᱤᱛ ᱢᱤᱫᱴᱮᱱ ᱟᱞᱳᱪᱚᱱᱟ ᱦᱩᱭᱱᱟ ᱟᱨ ᱱᱚᱣᱟ ᱜᱟᱯᱟᱞᱢᱟᱨᱟᱣ ᱦᱩᱭᱱᱟ᱾ ᱟᱨ ᱱᱚᱣᱟ ᱜᱟᱯᱟᱞᱢᱟᱨᱟᱣ ᱨᱮ ᱱᱚᱣᱟ ᱜᱮ ᱜᱚᱴᱟᱭᱮᱱᱟ ᱡᱮ ᱟᱹᱰᱤ ᱩᱥᱟᱹᱨᱟ ᱜᱮ ᱢᱤᱫᱴᱮᱱ ᱵᱟᱡᱮᱴ ᱵᱮᱱᱟᱣ ᱥᱟᱯᱲᱟᱣᱜᱼᱟ᱾ ᱚᱠᱟᱴᱟᱜ ᱵᱟᱡᱮᱴ ᱫᱚᱵᱚᱱ ᱢᱮᱱ ᱠᱮᱭᱟ ᱛᱮᱦᱮᱧ ᱯᱨᱚᱛᱮᱠ ᱥᱟᱵ ᱰᱤᱵᱷᱤᱡᱚᱱ ᱠᱚᱢᱤᱴᱤ ᱥᱮ ᱰᱤᱥᱴᱨᱤᱠᱴ ᱠᱚᱢᱤᱴᱤ ᱥᱮ ᱥᱮᱱᱴᱨᱟᱞ ᱠᱚᱢᱤᱴᱤ ᱦᱚᱸ ᱡᱟᱹᱨᱩᱲ ᱯᱟᱲᱟᱣ ᱫᱟᱲᱮᱭᱟᱜ᱾ ᱛᱚ ᱱᱚᱣᱟ ᱠᱚ ᱵᱤᱥᱚᱭ ᱛᱮᱦᱚᱸ ᱜᱟᱯᱟᱞᱢᱟᱨᱟᱣ ᱦᱩᱭᱱᱟ᱾ ᱛᱚ ᱚᱠᱟᱴᱟᱜ ᱠᱷᱚᱨᱪᱟ ᱯᱟᱹᱛᱤ ᱨᱮᱭᱟᱜ ᱠᱟᱛᱷᱟ ᱟᱯᱮ ᱯᱮ ᱠᱩᱞᱤᱭᱮᱫ ᱠᱟᱱ, ᱱᱚᱣᱟ ᱵᱟᱡᱮᱴ ᱨᱮᱜᱮ ᱦᱟᱸᱜ ᱨᱤᱯᱷᱞᱮᱠᱴᱚᱜᱼᱟ ᱡᱮ ᱪᱮᱫ ᱠᱚ ᱠᱷᱚᱨᱪᱟ ᱯᱟᱹᱛᱤ ᱚᱠᱟ ᱠᱚᱨᱮ ᱫᱚᱨᱠᱟᱨ ᱯᱟᱲᱟᱣ ᱫᱟᱲᱮ ᱠᱚᱜᱼᱟ᱾ ᱟᱨ ᱚᱱᱟ ᱥᱮᱫ ᱞᱮᱠᱟ ᱛᱮᱜᱮ ᱱᱟᱦᱟᱜ ᱚᱱᱟ ᱵᱟᱡᱮᱴ ᱛᱤᱱᱨᱮ ᱦᱤᱡᱩᱜᱚᱜᱼᱟ, ᱚᱱᱟ ᱦᱤᱡᱩᱜ ᱥᱚᱢᱚᱭ ᱛᱮᱜᱮ ᱱᱟᱦᱟᱜ ᱢᱤᱫᱴᱮᱱ ᱪᱤᱴᱷᱤ ᱱᱚᱣᱟ ᱥᱮᱱᱴᱨᱟᱞ ᱠᱚᱢᱤᱴᱤ ᱱᱟᱠᱷᱟ ᱥᱮᱱ ᱠᱷᱚᱱ ᱵᱷᱟᱨᱚᱛ ᱥᱚᱨᱠᱟᱨ ᱨᱮᱭᱟᱜ ᱚᱠᱟᱴᱟᱜ ᱫᱚ ᱵᱚᱱ ᱢᱮᱱ ᱠᱮᱭᱟ cultural ministry, Ministry of Cultural Affairs, ᱥᱮ ᱵᱚᱱ ᱢᱮᱱ ᱠᱮᱭᱟ ᱠᱚᱞᱟ ᱠᱨᱤᱥᱴᱤ ᱚᱠᱟᱴᱟᱜ ᱢᱚᱱᱛᱨᱟᱞᱚᱭ ᱢᱮᱱᱟᱜ, ᱛᱚ ᱱᱚᱰᱮ ᱚᱱᱟ ᱨᱮᱱ ᱢᱚᱱᱛᱨᱤ ᱥᱟᱶᱛᱮ ᱚᱱᱟ ᱨᱮᱱ ᱢᱟᱱᱮ ᱚᱠᱚᱭ ᱠᱚ ᱫᱚ ᱠᱟᱱᱟ ᱠᱚ ᱟᱹᱭᱩᱨᱤᱭᱟᱹ ᱠᱚ, ᱩᱱᱠᱩ ᱠᱚᱴᱷᱮᱱ ᱱᱚᱣᱟ ᱚᱞᱚᱜᱚᱜᱼᱟ, ᱱᱚᱣᱟ ᱵᱤᱥᱚᱭ ᱛᱮ ᱵᱟᱰᱟᱭ ᱛᱤᱭᱳᱜ ᱦᱚᱪᱚ ᱠᱚᱦᱚᱸ ᱟᱨ ᱥᱟᱶᱛᱮ ᱱᱚᱣᱟ ᱵᱟᱡᱮᱴ ᱵᱤᱥᱚᱭ ᱛᱮᱦᱚᱸ ᱡᱟᱦᱟᱱᱟᱜ ᱠᱚ ᱜᱚᱲᱚ ᱫᱟᱲᱮᱭᱟᱜᱼᱟ ᱥᱮ ᱪᱮᱫ᱾ ᱟᱨ ᱴᱷᱤᱠ ᱚᱱᱠᱟ ᱜᱮ ᱟᱥᱟᱢ ᱥᱚᱨᱠᱟᱨ ᱨᱮᱱ ᱦᱚᱸ ᱛᱮᱦᱮᱧ ᱚᱠᱟᱴᱟᱜ ᱫᱚ ᱵᱚᱱ ᱢᱮᱱ ᱠᱮᱭᱟ ᱱᱚᱣᱟ ᱠᱚᱞᱟ ᱠᱨᱤᱥᱴᱤ ᱵᱤᱵᱷᱟᱜᱽ ᱢᱮᱱᱟᱜ ᱥᱮ ᱠᱟᱞᱪᱟᱨᱟᱞ ᱰᱤᱯᱟᱨᱴᱢᱮᱱᱴ ᱢᱮᱱᱟᱜ, ᱛᱚ ᱱᱚᱣᱟ ᱰᱤᱯᱟᱨᱴᱢᱮᱱᱴ ᱨᱮᱱ ᱢᱚᱱᱛᱨᱤ ᱥᱮ ᱚᱯᱷᱤᱥᱟᱨᱥ ᱠᱚᱦᱚᱸ ᱱᱚᱣᱟ ᱵᱤᱥᱚᱭ ᱛᱮᱠᱚ ᱚᱞ ᱦᱚᱪᱚᱜᱼᱟ᱾ ᱟᱨ ᱥᱟᱶᱛᱮ ᱱᱚᱰᱮ ᱞᱳᱠᱟᱞ ᱞᱮᱠᱟᱛᱮ ᱢᱤᱫᱴᱮᱱ ᱡᱮᱦᱮᱛᱩ ᱥᱚᱨᱠᱟᱨ ᱢᱮᱱᱟᱭᱟ, ᱵᱤᱴᱤᱥᱤ ᱥᱚᱨᱠᱟᱨ, ᱱᱩᱭ ᱦᱚᱸᱭ ᱵᱟᱲᱟᱭ ᱛᱤᱭᱳᱜ ᱦᱚᱪᱚᱜᱼᱟ᱾ ᱟᱨ ᱟᱥ ᱛᱟᱦᱮᱱ ᱠᱟᱱᱟ ᱡᱮ ᱡᱟᱹᱨᱩᱲ ᱜᱮ ᱱᱚᱣᱟ ᱨᱮ ᱜᱚᱲᱚ ᱥᱚᱯᱚᱦᱚᱫ ᱞᱮᱠᱟᱛᱮ ᱚᱠᱟ ᱠᱚ ᱛᱮᱦᱮᱧ ᱵᱚᱱ ᱢᱮᱱᱮᱫ ᱠᱟᱱ ᱡᱮ ᱴᱟᱠᱟ ᱯᱚᱭᱥᱟ ᱨᱮᱭᱟᱜ, ᱠᱟᱹᱣᱰᱤ ᱨᱮᱭᱟᱜ ᱫᱚᱨᱠᱟᱨ ᱦᱩᱭᱩᱜ, ᱛᱚ ᱱᱚᱣᱟ ᱠᱚ ᱡᱟᱹᱨᱩᱲ ᱩᱱᱠᱩ ᱥᱮᱱ ᱠᱷᱚᱱ ᱦᱚᱸ ᱢᱤᱫ ᱵᱟᱨ ᱠᱷᱚᱨᱪᱟ ᱯᱟᱹᱛᱤ ᱥᱮ ᱜᱚᱲᱚ ᱥᱚᱯᱚᱦᱚᱫ ᱧᱟᱢᱚᱜᱼᱟ ᱢᱮᱱᱛᱮ ᱟᱥ ᱛᱟᱦᱮᱱ ᱠᱟᱱᱟ᱾ ᱟᱫᱚ ᱱᱚᱣᱟ ᱫᱷᱟᱨᱟ ᱛᱮᱜᱮ ᱱᱟᱦᱟᱜ ᱠᱟᱹᱢᱤ ᱦᱚᱨᱟ ᱫᱚ ᱞᱟᱦᱟ ᱤᱫᱤᱜ ᱠᱟᱱᱟ᱾ ᱟᱨ ᱱᱚᱣᱟ ᱫᱷᱟᱨᱟ ᱛᱮᱜᱮ ᱱᱤᱛᱚᱜ ᱛᱮᱦᱮᱧ ᱫᱚ ᱮᱯᱞᱤᱠᱮᱥᱚᱱ ᱯᱷᱚᱨᱢ ᱚᱠᱟᱴᱟᱜ ᱚᱯᱷᱞᱟᱭᱤᱱ ᱠᱟᱱ, ᱚᱱᱟ ᱦᱚᱸ ᱮᱢ ᱦᱟᱹᱴᱤᱧ ᱮᱱᱟ᱾ ᱟᱨ ᱚᱱᱟ ᱮᱯᱞᱤᱠᱮᱥᱚᱱ ᱯᱷᱚᱨᱢ ᱫᱚ ᱡᱚᱛᱚ ᱡᱤᱞᱟᱹ ᱨᱮᱜᱮ, ᱡᱚᱛᱚ ᱥᱟᱵ ᱰᱤᱵᱷᱤᱡᱚᱱ ᱨᱮᱜᱮ ᱱᱤᱛᱚᱜ ᱮᱢ ᱦᱟᱹᱴᱤᱧᱚᱜᱼᱟ᱾ ᱡᱮᱢᱚᱱ 12,000 ᱱᱟᱪᱚᱱᱤᱭᱟᱹ, ᱢᱟᱹᱫᱟᱹᱲᱤᱭᱟᱹ ᱟᱨ ᱟᱨ ᱜᱟᱭᱱᱟᱦᱟ ᱠᱚ ᱡᱮᱢᱚᱱ ᱚᱱᱟ ᱠᱚ ᱯᱷᱤᱞᱟᱯ ᱥᱮᱫ ᱞᱮᱠᱟᱛᱮ ᱡᱮᱢᱚᱱ ᱩᱥᱟᱹᱨᱟ ᱜᱮ ᱚᱱᱟ ᱨᱮᱭᱟᱜ ᱨᱮᱡᱤᱥᱴᱨᱮᱥᱚᱱ ᱯᱨᱚᱥᱮᱥ ᱡᱮᱢᱚᱱ ᱞᱟᱦᱟᱜ ᱛᱟᱠᱚ᱾ ᱟᱨ ᱤᱱᱟᱹ ᱛᱟᱭᱱᱚᱢ ᱫᱚ ᱡᱮᱢᱚᱱ ᱣᱟᱨᱠᱥᱚᱯ ᱠᱚ ᱡᱮᱢᱚᱱ ᱮᱦᱚᱵᱚᱜ, ᱴᱨᱮᱱᱤᱝ ᱠᱚ ᱡᱮᱢᱚᱱ ᱮᱦᱚᱵᱚᱜ᱾ ᱟᱨ ᱱᱚᱣᱟ ᱨᱮ ᱜᱚᱴᱟᱭᱮᱱᱟ ᱡᱮ ᱩᱱᱠᱩ ᱠᱚᱣᱟᱜ ᱛᱤᱱᱟᱹᱜ ᱩᱢᱮᱨ ᱨᱮᱱ ᱠᱚ ᱦᱩᱭᱩᱜᱚᱜᱼᱟ ᱟᱨ ᱛᱤᱱᱟᱹᱜ ᱴᱟᱭᱤᱢ ᱞᱟᱭᱤᱱ ᱵᱷᱤᱛᱨᱤ ᱛᱮ ᱛᱮᱦᱮᱧ ᱚᱱᱟ ᱣᱟᱨᱠᱥᱚᱯ ᱠᱚ ᱴᱨᱮᱱᱤᱝ ᱠᱚ ᱠᱚᱢᱯᱞᱤᱴᱚᱜᱼᱟ, ᱚᱱᱟ ᱠᱚ ᱵᱤᱥᱚᱭ ᱛᱮᱦᱚᱸ ᱛᱮᱦᱮᱧ ᱢᱤᱫᱴᱮᱱ ᱜᱟᱯᱟᱞᱢᱟᱨᱟᱣ ᱦᱩᱭᱱᱟ᱾ ᱟᱨ ᱱᱚᱣᱟ ᱨᱮ ᱵᱤᱥᱮᱥ ᱠᱟᱭᱛᱮ ᱢᱤᱫᱴᱮᱱ SOP, ᱢᱤᱫᱴᱮᱱ ᱠᱚᱢᱤᱴᱤ ᱵᱮᱱᱟᱣ ᱮᱱᱟ᱾ ᱛᱚ ᱛᱮᱦᱮᱧ ᱚᱠᱟ ᱞᱮᱠᱟᱛᱮ ᱱᱚᱣᱟ ᱚᱯᱟᱨᱮᱴᱚᱜᱼᱟ, ᱱᱚᱣᱟ ᱨᱮᱭᱟᱜ ᱵᱟᱭᱞᱚᱥ ᱠᱚ ᱪᱮᱫ ᱦᱩᱭᱩᱜᱼᱟ ᱥᱮ ᱪᱮᱫ ᱞᱮᱠᱟᱱᱟᱜ ᱱᱤᱭᱚᱢ ᱱᱤᱛᱤ ᱠᱚ ᱦᱩᱭᱩᱜᱼᱟ, ᱪᱮᱫ ᱞᱮᱠᱟᱱ ᱰᱤᱥᱤᱯᱞᱤᱱ ᱛᱮᱵᱚᱱ ᱞᱟᱦᱟᱜᱼᱟ, ᱱᱚᱣᱟ ᱢᱤᱫᱴᱮᱱ SOP ᱵᱮᱱᱟᱣ ᱞᱟᱹᱜᱤᱫ ᱢᱤᱫᱴᱮᱱ ᱠᱚᱢᱤᱴᱤ ᱵᱮᱱᱟᱣ ᱫᱷᱟᱣ ᱮᱱᱟ᱾ ᱟᱨ ᱱᱚᱣᱟ ᱠᱚᱢᱤᱴᱤ ᱨᱮᱭᱟᱜ ᱟᱹᱭᱩᱨ ᱨᱮᱜᱮ ᱱᱟᱦᱟᱜ ᱱᱚᱣᱟ SOP final ᱞᱮᱱᱠᱷᱟᱱ ᱮᱠᱫᱚᱢ ᱡᱚᱛᱚ ᱠᱷᱚᱵᱚᱨ ᱵᱤᱛᱚᱝ ᱵᱷᱟᱵᱮ ᱟᱵᱚ ᱵᱚᱱ ᱧᱟᱢᱟ ᱟᱨ ᱜᱟᱭᱤᱰᱞᱟᱭᱤᱱ ᱢᱤᱫᱴᱮᱱ ᱵᱚᱱ ᱧᱟᱢᱟ ᱟᱨ ᱚᱱᱟ ᱞᱮᱠᱟ ᱛᱮᱜᱮ ᱥᱟᱨᱮᱡ ᱠᱟᱹᱢᱤ ᱦᱚᱨᱟ ᱠᱚᱦᱚᱸ ᱞᱟᱦᱟ ᱪᱟᱞᱟᱜᱼᱟ᱾